ᱢᱟᱲᱟᱝ ᱛᱮᱜᱮ ᱫᱚᱦᱚᱭ ᱵᱤᱱ, ᱫᱚᱦᱚ, ᱵᱟᱱᱟ ᱦᱚᱲ ᱛᱮᱜᱮ ᱫᱚᱦᱚᱭ ᱵᱤᱱ᱾ ᱵᱟᱱᱟ ᱦᱚᱲ ᱛᱮᱜᱮ ᱫᱚᱦᱚᱭ ᱵᱤᱱ, ᱵᱟᱱᱟ ᱦᱚᱲ ᱛᱮᱜᱮ ᱫᱚᱦᱚᱭ ᱵᱤᱱ᱾ ᱩᱱᱠᱩ ᱫᱩᱲᱩᱵ ᱵᱤᱱ ᱢᱟ᱾ ᱤᱭᱟᱹ ᱠᱚ, ᱫᱟᱜ ᱠᱚ ᱛᱮᱛᱟᱝ ᱯᱮᱭᱟ? ᱫᱟᱜ ᱠᱚ ᱛᱮᱛᱟᱝ ᱯᱮᱭᱟ? ᱟᱪᱪᱷᱟ, ᱴᱷᱤᱠ ᱜᱮᱭᱟ, ᱚᱱᱟ ᱨᱮᱱᱟᱜ ᱵᱮᱵᱚᱥᱛᱷᱟ ᱢᱮᱱᱟᱜᱼᱟ᱾ ᱚᱱᱟ ᱨᱮᱱᱟᱜ ᱵᱮᱵᱚᱥᱛᱷᱟ᱾ ᱦᱮᱸ? ᱵᱚᱦᱚᱜ ᱛᱟᱯᱮ ᱠᱷᱟᱨᱟᱯ᱾ ᱟᱪᱪᱷᱟ, ᱵᱟᱝ, ᱚᱱᱟ ᱦᱩᱭᱩᱜᱼᱟ᱾ ᱚᱱᱟ ᱦᱩᱭᱩᱜᱼᱟ, ᱚᱱᱟ ᱦᱩᱭᱩᱜᱼᱟ᱾ ᱱᱤᱛᱚᱜ ᱟᱵᱚ ᱡᱟᱦᱟᱸ ᱢᱤᱫᱴᱮᱱ ᱠᱚᱞᱯᱚᱱᱟ ᱞᱟᱹᱜᱤᱫ ᱛᱮ ᱚᱱᱟ ᱡᱟᱦᱟᱸ ᱵᱚᱱ ᱫᱩᱲᱩᱵ ᱟᱠᱟᱱᱟ, ᱚᱱᱟ ᱱᱟᱜ ᱟᱵᱚ ᱵᱚᱱ ᱤᱭᱟᱹ ᱞᱟᱹᱜᱤᱫ ᱛᱮ ᱦᱤᱡᱩᱜ ᱠᱟᱱᱟ, ᱚᱱᱟ ᱦᱚᱸ᱾ ᱚᱱᱟ ᱪᱟᱞᱟᱣ ᱞᱮᱱᱠᱷᱟᱱ ᱜᱮ ᱦᱮᱡ ᱮᱱᱟ᱾ ᱢᱟᱱᱮ ᱱᱤᱛᱚᱜ ᱫᱚ ᱢᱟᱱᱮ ᱚᱱᱞᱟᱭᱤᱱ ᱛᱮ ᱡᱟᱦᱟᱱᱟᱜ ᱜᱮ ᱠᱟᱹᱢᱤ ᱦᱩᱭᱩᱜ ᱠᱟᱱᱟ ᱥᱮ ᱚᱱᱞᱟᱭᱤᱱ ᱛᱮᱜᱮ ᱦᱩᱭᱩᱜ ᱠᱟᱱᱟ᱾ ᱦᱳᱭ᱾ ᱡᱟᱦᱟᱸᱭ ᱢᱟᱱᱮ ᱱᱚᱣᱟ ᱫᱚ ᱪᱮᱫ? ᱟᱞᱮ ᱠᱚᱣᱟᱜ ᱫᱚ ᱵᱟᱭ ᱜᱟᱱᱚᱜ ᱠᱟᱱᱟ᱾ ᱢᱟᱱᱮ ᱡᱟᱦᱟᱸᱭ ᱢᱩᱨᱢᱩ ᱠᱚ, ᱦᱮᱢᱵᱨᱚᱢ ᱠᱚ, ᱡᱟᱦᱟᱸᱭ ᱠᱚ᱾ ᱠᱷᱟᱹᱞᱤ ᱥᱚᱨᱮᱱ ᱵᱟᱫ ᱠᱟᱛᱮ᱾ ᱦᱳᱭ, ᱥᱚᱨᱮᱱ ᱵᱟᱫ᱾ ᱥᱚᱨᱮᱱ ᱟᱨ ᱡᱮᱢᱚᱱ ᱟᱞᱮᱭᱟᱜ ᱫᱚ ᱵᱟᱭ ᱪᱟᱞᱟᱜ ᱠᱟᱱᱟ᱾ ᱱᱤᱛᱚᱜ ᱫᱚ ᱟᱯᱮᱭᱟᱜ ᱫᱚ ᱢᱟᱱᱮ ᱤᱭᱟᱹ ᱠᱟᱱᱟ ᱥᱮ? ᱦᱮᱸ? ᱦᱳᱭ᱾ ᱦᱚᱨ ᱵᱚᱱᱫᱚ ᱟᱠᱟᱱᱟ ᱥᱮ? ᱯᱩᱨᱟᱹ ᱦᱚᱨ ᱵᱚᱱᱫᱚ ᱜᱮᱭᱟ᱾ ᱵᱮᱥ ᱴᱷᱤᱠ ᱵᱩᱡᱷᱟᱹᱣ ᱵᱟᱝ? ᱛᱚ ᱫᱚ ᱠᱚᱞ ᱯᱮᱨᱮᱡ ᱮᱠᱫᱚᱢ᱾ ᱤᱧ ᱢᱮᱱᱮᱫ ᱥᱮ ᱚᱱᱞᱟᱭᱤᱱ ᱛᱮ ᱦᱤᱡᱩᱜᱼᱟ᱾ ᱚᱰᱟᱨ ᱚᱱᱞᱟᱭᱤᱱ, ᱢᱟᱱᱮ ᱢᱮᱱ ᱤᱭᱟᱹ ᱠᱮᱫ ᱠᱷᱟᱱ ᱚᱱᱞᱟᱭᱤᱱ ᱛᱮ ᱥᱚᱸᱜᱮ ᱥᱮᱴᱮᱨᱚᱜᱼᱟ᱾ ᱦᱳᱭ᱾ ᱴᱷᱤᱠ ᱠᱚ ᱮᱢᱮᱜᱼᱟ᱾ ᱴᱷᱤᱠ ᱮᱢ ᱠᱚ᱾ ᱵᱟᱝ, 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 ᱵᱟᱝ᱾ अकेले, अकेले, अकेले। ᱢᱟᱲᱟᱝ ᱨᱮ ᱤᱭᱟᱹ ᱟᱠᱟᱱᱟ ᱱᱟᱜ᱾ ᱚᱱᱟ 1 ᱴᱟᱠᱟ ᱫᱚ ᱢᱟᱲᱟᱝ ᱨᱮᱵᱚᱱ ᱤᱭᱟᱹ ᱟᱠᱟᱱᱟ, ᱪᱟᱯᱟᱞ ᱟᱠᱟᱱᱟ ᱵᱚᱱ᱾ ᱚᱱᱟ ᱟᱨ 1 ᱴᱟᱠᱟ ᱵᱟᱹᱠᱤ ᱢᱮᱱᱟᱜᱼᱟ, ᱵᱟᱠᱷᱟᱱ ᱚᱱᱠᱟ ᱫᱚ 100 ᱴᱟᱠᱟ ᱠᱟᱱᱟ᱾ ᱟᱫᱚ ᱚᱱᱟ ᱫᱚ ᱢᱟᱲᱟᱝ ᱨᱮᱵᱚᱱ ᱤᱭᱟᱹ ᱟᱠᱟᱫᱟ, ᱪᱩᱠᱟᱹᱣ ᱟᱠᱟᱫᱟ᱾ ᱦᱳᱭ, ᱢᱤᱫᱴᱮᱱ ᱨᱮᱜᱮ ᱢᱮᱱᱟᱜᱼᱟ 5 ᱴᱟᱠᱟ, ᱢᱟᱱᱮ ᱦᱟᱹᱴᱤᱧ ᱦᱟᱹᱴᱤᱧ᱾ ᱦᱳᱭ, ᱦᱳᱭ, ᱯᱩᱨᱟᱹ ᱢᱤᱫ ᱛᱮᱜᱮ ᱛᱟᱦᱮᱸ ᱠᱟᱱᱟ᱾ कुछ नहीं कर रहा है। ᱟᱫᱚ ᱢᱤᱫ ᱫᱷᱟᱣ ᱨᱮ ᱪᱚᱯᱚᱜ ᱞᱮᱜᱮ ᱨᱮ᱾ ये तो पतला जगह। ᱚᱸᱰᱮ ᱧᱮᱞ ᱵᱤᱱ, ᱢᱟᱱᱮ ᱢᱮᱱᱟᱜ ᱥᱮ ᱵᱟᱝ ᱜᱮ? ᱧᱮᱞ ᱵᱤᱱ, ᱧᱮᱞ ᱵᱤᱱ᱾ तुम क्या होना चाहता है? वही होगा। हाँ, वो बोला था। तेरा चाहिए क्या? सोना तो। की चाहिए? की चाहिए? की चाहिए? की चाहिए? हैं? की चाहिए? की चाहिए? की चाहिए? ᱟᱹᱰᱤ ᱵᱷᱟᱞᱮ᱾ ᱛᱮᱦᱮᱧ ᱯᱮ ᱨᱟᱠᱟᱵ ᱟᱠᱟᱫᱟ᱾ ᱚᱠᱚᱭ ᱦᱤᱥᱟᱹᱵ ᱠᱟᱭ, ᱵᱟᱝ ᱦᱤᱥᱟᱹᱵ ᱠᱟᱭ, ᱪᱤᱠᱟᱹ ᱱᱟ? ᱟᱠᱚᱧ ᱢᱮᱱ ᱫᱟᱲᱮᱭᱟᱜᱼᱟ᱾ ᱠᱟᱹᱡ ᱫᱷᱟᱨᱟ ᱦᱩᱴᱤᱧ ᱨᱟᱠᱟᱵ ᱮᱱᱟ ᱵᱟᱝ? ᱚᱱᱟ ᱫᱚ ᱯᱩᱨᱟᱹ ᱮᱱᱠᱷᱟᱱ ᱟᱹᱞᱤᱧ ᱠᱚᱭᱚᱜ ᱠᱟᱫᱟ, ᱯᱷᱟᱣᱩᱞ ᱮ ᱥᱟᱵ ᱮᱫᱟ ᱵᱚᱞᱮ ᱱᱟᱦᱟᱜ, ᱚᱱᱟ ᱤᱭᱟᱹ ᱛᱮ ᱪᱟᱞᱟᱣ ᱞᱮᱫᱼᱟ᱾ ᱪᱟᱞᱟᱣ ᱠᱟᱛᱮ ᱵᱟᱭ ᱪᱟᱞᱟᱣ ᱞᱮᱫᱼᱟ᱾ ᱮᱱᱠᱷᱟᱱ ᱟᱹᱞᱤᱧ ᱫᱚ ᱯᱩᱨᱟᱹ ᱡᱚᱛᱚ ᱠᱚ ᱞᱟᱹᱭᱟ᱾ ᱵᱟᱹᱵᱩ, ᱦᱟᱱᱛᱮ, ᱦᱟᱱᱛᱮ᱾ ᱵᱟᱹᱵᱩ, ᱦᱟᱱᱛᱮ, ᱦᱟᱱᱛᱮ, ᱵᱷᱤᱛᱤᱨ, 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 ᱵᱷᱤᱛᱤᱨ᱾ ᱦᱳᱭ, ᱦᱳᱭ᱾ ᱵᱷᱤᱛᱤᱨ, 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 ᱵᱷᱤᱛᱤᱨ᱾ ᱦᱳᱭ, ᱦᱳᱭ᱾ ᱦᱳᱭ, ᱦᱳᱭ᱾ ᱠᱮᱯᱴᱮᱱ ᱪᱟᱞᱟᱣ ᱮᱱᱟᱭ ᱥᱮ? ᱟᱨᱟᱢ, ᱟᱨᱟᱢ ᱠᱟᱹᱴᱤᱡ᱾ ᱜᱮᱢ ᱠᱟᱹᱡ ᱤᱢᱯᱨᱩᱵᱷ ᱠᱟᱱᱟ᱾ ᱠᱮᱯᱴᱮᱱ ᱯᱩᱨᱟᱹ᱾ ᱵᱟᱭ ᱫᱟᱲᱮᱭᱟᱜᱼᱟ᱾ ᱟᱫᱚ ᱢᱮᱱ ᱩᱛᱟᱹᱨ ᱨᱮ ᱠᱚ ᱪᱟᱞᱟᱣ ᱦᱩᱭᱩᱜᱼᱟ᱾ ᱚᱠᱚᱭ ᱢᱮᱱᱮᱜᱼᱟ? ᱠᱩᱞᱤ ᱥᱤᱢ ᱫᱚ ᱵᱟᱹᱪᱩᱜ ᱟᱹᱱᱤᱡ, ᱮᱢ ᱥᱤᱢ ᱜᱮ, ᱟᱯᱮ ᱫᱚ ᱮᱢ ᱥᱤᱢ ᱜᱮ᱾ ᱵᱟᱝ, ᱠᱩᱞᱤ ᱦᱚᱸ ᱜᱟᱱᱚᱜ ᱜᱮᱭᱟ, ᱚᱠᱚᱭ ᱠᱚ ᱫᱟᱜ ᱛᱮᱛᱟᱝ ᱠᱚ, ᱫᱟᱜ ᱛᱮᱛᱟᱝ ᱢᱮᱱᱟᱜᱼᱟ ᱥᱮ? ᱚᱱᱟ ᱠᱩᱞᱤ ᱥᱤᱢ ᱫᱚ ᱵᱟᱹᱪᱩᱜ ᱟᱹᱱᱤᱡ, ᱪᱟᱵᱟ ᱜᱮᱭᱟ᱾ ᱮᱢ ᱥᱤᱢ ᱢᱮᱱᱟᱜᱼᱟ, ᱟᱵᱚᱣᱟᱜ ᱫᱚ ᱮᱢ ᱥᱤᱢ᱾ ᱵᱟᱝ ᱫᱚᱠᱚ ᱢᱮᱱ ᱜᱮᱭᱟ᱾ ᱵᱟᱝ, ᱯᱚᱲᱛᱟᱭᱮᱜᱼᱟ, ᱡᱟᱦᱟᱸ ᱠᱟᱛᱮ ᱯᱚᱲᱛᱟᱭᱮᱜᱼᱟ ᱛᱚ ᱱᱟᱦᱟᱜ᱾ ᱚᱱᱟ ᱨᱮᱱᱟᱜ ᱤᱭᱟᱹ ᱛᱮ ᱱᱤᱛᱚᱜ ᱫᱚ ᱟᱵᱚ ᱫᱚ ᱟᱹᱣᱨᱤᱭᱟᱜᱼᱟ, ᱪᱟᱞ ᱞᱮᱠᱷᱟᱱ ᱜᱮ ᱟᱵᱚ᱾ ᱱᱤᱛᱚᱜ ᱫᱷᱟᱹᱵᱤᱡ ᱵᱟᱠᱚ ᱵᱷᱤᱛᱤᱨ ᱨᱮ ᱯᱟᱱᱛᱮ ᱠᱟᱱᱟ ᱯᱟᱹᱴᱷᱤ᱾ ᱵᱟᱵᱟ, ᱟᱹᱰᱤ ᱤᱭᱟᱹ᱾ ᱱᱚᱝᱠᱟ ᱫᱚ ᱪᱮᱫ ᱦᱚᱸ ᱵᱟᱝ, ᱱᱚᱝᱠᱟ ᱫᱚ ᱮᱠᱫᱚᱢ ᱚᱱᱟ ᱫᱚ ᱮᱢᱟ ᱠᱚ᱾ ᱚᱱᱟ ᱫᱚ ᱦᱟᱸᱰᱮ ᱜᱮ ᱮᱢᱟ ᱠᱚ, ᱚᱱᱟ ᱫᱚ᱾ ᱩᱱᱤᱭᱟᱜ ᱞᱚᱴᱚᱢ᱾ ᱦᱳᱭ, ᱪᱟᱣᱞᱮ ᱨᱮ ᱢᱮᱱᱟᱜᱼᱟ᱾ ᱪᱟᱣᱞᱮ ᱟᱹᱜᱩ ᱪᱟᱞᱟᱣ ᱟᱠᱟᱱᱟ᱾ ᱟᱨ ᱵᱷᱤᱛᱤᱨ ᱨᱮ ᱵᱚᱞᱚᱱᱟ? ᱵᱟᱝ, ᱵᱟᱝ, ᱟᱪᱪᱷᱟ, ᱴᱷᱤᱠ ᱜᱮ ᱢᱮᱱᱟᱜᱼᱟ᱾ ᱟᱪᱪᱷᱟ, ᱦᱳᱭ᱾ ᱵᱟᱝ, ᱵᱟᱝ᱾ ᱡᱟᱶᱟᱭ ᱪᱟᱞᱟᱣ ᱠᱟᱱᱟ ᱯᱟᱞᱮ ᱦᱟᱸᱰᱮ, ᱦᱟᱸᱰᱮ, ᱦᱟᱸᱰᱮ᱾ ᱠᱟᱹᱥᱤ ᱰᱟᱹᱰᱤ ᱚᱴᱟ ᱫᱚ ᱜᱚᱱᱚᱝ᱾ ᱚᱱᱟ ᱫᱚ ᱵᱟᱝ ᱜᱮ, ᱩᱱᱤ ᱪᱟᱞᱟᱣ ᱠᱟᱱᱟᱭ ᱚᱠᱟ ᱥᱮᱫ ᱡᱟᱶᱟᱭ ᱜᱟᱞᱢᱟᱨᱟᱣ ᱦᱩᱭ ᱠᱟᱱᱟ᱾ ᱵᱟᱝ, ᱟᱫᱚ ᱱᱩᱭ ᱢᱮᱱᱟᱭ ᱫᱚ ᱱᱚᱰᱮ, ᱱᱚᱰᱮ᱾ ᱚᱱᱟ ᱫᱚ ᱟᱯᱮ ᱯᱮ ᱯᱷᱟᱭᱱᱟᱞ ᱟᱠᱟᱫᱼᱟ᱾ ᱦᱳᱭ᱾ ᱚᱱᱟ ᱫᱚ ᱟᱯᱮ ᱯᱮ, ᱟᱞᱮ ᱫᱚ ᱵᱟᱞᱮ ᱤᱭᱟᱹᱭᱟ, ᱟᱯᱮ ᱡᱟᱦᱟᱸ ᱞᱮᱠᱟ ᱯᱮ ᱯᱷᱟᱭᱱᱟᱞ ᱟᱠᱟᱫᱼᱟ, ᱚᱱᱮ ᱟᱥᱟᱢᱤ ᱫᱚ ᱢᱟᱹᱡᱷᱤ ᱠᱟᱱᱟ᱾ ᱟᱨ ᱚᱱᱟ ᱦᱟᱹᱱᱤ ᱞᱮᱠᱷᱟᱭᱟ᱾ ᱟᱥᱟᱢᱤ᱾ ᱟᱞᱮ ᱫᱚ ᱵᱟᱞᱮ ᱯᱷᱟᱭᱫᱟ ᱠᱟᱱᱟ᱾ ᱟᱞᱮ ᱫᱚ ᱚᱱᱟ ᱠᱚᱫᱚ ᱚᱱᱠᱟᱴᱟᱜ ᱵᱟᱝ ᱧᱮᱞ ᱠᱚᱣᱟᱞᱮ᱾ ᱦᱳᱭ, ᱤᱱᱠᱟᱹ ᱜᱮ ᱧᱮᱞᱮᱫ ᱯᱮ᱾ ᱟᱹᱨᱩᱵ, ᱥᱮ ᱟᱹᱨᱩᱵ ᱮᱭᱟ ᱵᱚᱱ? ᱥᱟᱯᱷᱟ ᱧᱚᱜ ᱠᱟᱛᱮ ᱵᱟᱝ, ᱥᱟᱯᱷᱟ ᱧᱚᱜ ᱠᱟᱛᱮ ᱠᱚ ᱟᱹᱨᱩᱵ ᱧᱚᱜ ᱜᱮᱭᱟ᱾ ᱦᱚᱯᱚᱱ ᱮᱨᱟ ᱫᱚᱠᱚ ᱦᱚᱦᱚ ᱟᱠᱚ ᱢᱮ᱾ ᱵᱟᱠᱷᱟᱱ ᱦᱚᱲ ᱵᱮᱞᱟ ᱠᱚᱨᱮ ᱴᱷᱤᱠ ᱜᱮᱭᱟ᱾ ᱦᱳᱭ, ᱚᱱᱟ ᱠᱚᱫᱚ ᱵᱟᱝ᱾ ᱟᱵᱚᱣᱟᱜ ᱫᱚ ᱱᱚᱣᱟ ᱫᱚ ᱯᱩᱨᱟᱹ ᱠᱟᱱᱟ᱾ ᱞᱚᱞᱚ ᱫᱟᱜ ᱵᱟᱥᱟᱝ ᱫᱟᱜ᱾ ᱟᱫᱚ ᱚᱱᱟ ᱥᱤᱜᱮᱞ ᱮᱢ ᱫᱚᱦᱚ ᱠᱟᱜ᱾ ᱥᱟᱹᱜᱤᱱ ᱦᱟᱨᱟᱭ ᱯᱮ᱾ ᱚᱱᱟ ᱢᱟ ᱤᱭᱟᱹ ᱠᱟᱱᱟ, ᱚᱱᱟ ᱫᱚ ᱦᱟᱯᱚᱱ᱾ ᱚᱱᱟ ᱯᱮᱭᱟ ᱢᱮᱱᱟᱜᱼᱟ᱾ ᱯᱮᱭᱟ᱾ ᱯᱮᱭᱟ ᱜᱮ ᱞᱮᱠᱷᱟ ᱠᱟᱛᱮ᱾ ᱦᱳᱭ᱾ ᱯᱩᱭᱥᱟᱹ ᱢᱟ ᱱᱟᱦᱟᱜ ᱧᱟᱢᱚᱜᱼᱟ᱾ ᱚᱠᱟ ᱚᱠᱚᱭ ᱵᱟᱹᱴᱤ ᱤᱫᱤ ᱠᱮᱫ ᱫᱚ ᱱᱚᱰᱮ ᱡᱚᱛᱚᱣᱟᱜ ᱢᱮᱱᱟᱜᱼᱟ᱾ ᱵᱟᱝᱜᱮ, ᱚᱱᱟ ᱨᱮᱱᱟᱜ ᱡᱚᱜᱟᱲ ᱢᱚᱛᱞᱚᱵ ᱫᱚᱥ ᱴᱟᱠᱟ᱾ ᱚᱱᱟ ᱤᱭᱟᱹ ᱡᱚᱜᱟᱲ, ᱚᱸᱰᱮ ᱞᱤᱱ ᱡᱚᱜᱟᱲ, ᱞᱤᱱ ᱵᱟᱭ ᱫᱟᱹᱲ ᱟᱠᱟᱫ, ᱛᱤᱱᱟᱹᱜ ᱡᱷᱟᱹᱞᱮ ᱫᱟᱹᱲᱟ, ᱟᱹᱭᱩᱵ ᱞᱮᱱᱠᱷᱟᱱ ᱟᱡ ᱛᱮᱜᱮ ᱦᱤᱡᱩᱜ ᱟᱭ ᱱᱟᱦᱟᱜ᱾ ᱟᱫᱚ ᱚᱱᱟ ᱡᱟᱦᱟᱸ ᱢᱮᱱᱟᱜᱼᱟ, ᱢᱤᱫ ᱦᱚᱲ ᱵᱷᱮᱡᱟ ᱠᱟᱛᱮ ᱪᱟᱞᱟᱜ ᱦᱩᱭᱩᱜᱼᱟ᱾ ᱦᱳᱭ, ᱦᱳᱭ, ᱦᱳᱭ᱾ गाड़ी लेके चल। की चार्जर? टाइप सी वाला तो। এখন কাই থাকে? না, ঠিক আছে, মোবাইল না, ক্যামেরা। ᱚᱲᱟᱜ ᱵᱟᱹᱦᱩ ᱴᱷᱮᱱ᱾ ᱱᱚᱛᱮ ᱨᱮ, ᱱᱚᱛᱮ ᱨᱮᱜᱮ, ᱱᱚᱛᱮ ᱨᱮᱜᱮ, ᱥᱟᱢᱟᱝ ᱥᱮᱫ ᱨᱮᱜᱮ ᱟᱹᱜᱩ ᱠᱟᱜ ᱢᱮ᱾ ᱟᱪᱪᱷᱟ, ᱚᱸᱰᱮ ᱜᱮ᱾ ᱦᱚᱸ, ᱚᱸᱰᱮ ᱜᱮ ᱫᱚᱦᱚ ᱢᱮ᱾ ᱱᱚᱰᱮ ᱜᱮ ᱮᱢᱟ ᱪᱟᱞ᱾ ᱱᱚᱣᱟ, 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 ᱚᱸᱰᱮ ᱫᱚᱦᱚ ᱢᱮ᱾ ᱦᱮᱞᱳ᱾ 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 ᱵᱟᱭ ᱟᱸᱡᱚᱢᱚᱜ ᱠᱟᱱᱟ᱾ ᱦᱮᱞᱳ᱾ ᱦᱮᱸ ᱫᱟ᱾ ᱦᱮᱸ? ᱜᱟᱞᱢᱟᱨᱟᱣ ᱢᱮᱭᱟ᱾ ᱤᱧ ᱢᱟ ᱤᱧ ᱠᱟᱛᱷᱟ ᱠᱮᱫ᱾ ᱟᱫᱚ ᱟᱨᱚ ᱪᱮᱫ ᱮᱢ ᱢᱮᱱ ᱠᱟᱱᱟ? ᱠᱩᱞᱤᱭᱮᱢ ᱪᱮᱫ ᱢᱮᱱ? ᱪᱮᱫ ᱮᱢ ᱢᱮᱱ ᱠᱟᱱᱟ? ᱱᱚᱝᱠᱟ ᱢᱟ᱾ वीडियो। नहीं, सामने। ᱮᱠᱫᱚᱢ ᱞᱟᱵᱷ ᱭᱩ ᱴᱩ᱾ ᱵᱷᱤᱛᱤᱨ ᱥᱮᱫ᱾ ᱯᱟᱸᱠ ᱫᱚ, ᱯᱟᱸᱠ ᱫᱚ, ᱧᱤᱫᱟᱹ ᱧᱤᱫᱟᱹᱭ ᱫᱟᱬᱟᱱᱟ᱾ ᱯᱟᱸᱠ ᱫᱚ, ᱯᱟᱸᱠ ᱫᱚ, ᱛᱟᱞᱟ ᱧᱤᱫᱟᱹᱭ ᱫᱟᱬᱟᱱᱟ᱾ ᱯᱟᱸᱠ ᱫᱚ, ᱯᱟᱸᱠ ᱫᱚ, ᱨᱚᱴᱮ ᱯᱟᱹᱲᱤ ᱢᱮᱱᱛᱮ᱾ ᱯᱟᱸᱠ ᱫᱚ, ᱯᱟᱸᱠ ᱫᱚ, ᱥᱩᱲᱟᱹᱭ ᱥᱚᱜᱟ ᱜᱮ᱾ ᱩᱱᱤ ᱯᱩᱨᱟᱹ ᱵᱟᱝ? ᱦᱳᱭ᱾ ᱫᱩ, ᱫᱤᱭᱮ ᱢᱮ᱾ ᱢᱟᱹᱡᱷᱤ ᱠᱚ ᱵᱮᱦᱟ ᱠᱚ ᱨᱚᱲᱟ᱾ ᱫᱮ ᱜᱟᱱᱟ ᱠᱚ ᱞᱟᱹᱭ᱾ ᱚᱠᱚᱭ ᱦᱚᱲ ᱠᱚ ᱪᱟᱞ ᱜᱮᱭᱟ ᱦᱳ᱾ ᱠᱮ ᱢᱟᱱᱩᱥ ᱴᱟ ᱪᱟᱞ ᱠᱚ ᱢᱟᱱᱮ ᱠᱮᱡᱤ ᱨᱮ᱾ ᱞᱮᱠᱟᱱ ᱴᱟᱠᱟ ᱵᱟᱵᱟ, ᱦᱟᱹᱠᱩ ᱢᱟᱭᱟᱢ ᱡᱚᱲᱟ ᱥᱟᱢᱟᱱᱚ᱾ देख बे, देख, ए, हाथ दीवार लगा लगा। वो देख, हाथ में, हाथ में। हवा दिखे दिए। ᱵᱚᱱᱫᱚ ᱠᱚᱨᱮ ᱨᱮ᱾ ᱯᱷᱳᱱ ᱫᱚ ᱵᱚᱱᱫᱚ ᱠᱚᱨᱮ᱾ ᱭᱟ, ᱱᱮᱴ ᱚᱯᱷ ᱠᱚᱨᱮ ᱨᱮ᱾ ᱦᱟᱹᱠᱩ ᱢᱟᱭᱟᱢ ᱡᱚᱲᱟ ᱥᱟᱢᱟᱱ᱾ ᱟᱨ ᱵᱟᱸᱠ ᱫᱚ, ᱵᱟᱸᱠ ᱫᱚ ᱧᱤᱫᱟᱹ ᱧᱤᱫᱟᱹᱭ ᱫᱟᱬᱟᱱᱟ, ᱵᱟᱸᱠ ᱫᱚ, ᱵᱟᱸᱠ ᱫᱚ ᱛᱟᱞᱟ ᱧᱤᱫᱟᱹᱭ ᱫᱟᱬᱟᱱᱟ, ᱵᱟᱸᱠ ᱫᱚ, ᱵᱟᱸᱠ ᱫᱚ ᱨᱚᱴᱮ ᱯᱟᱹᱲᱤ ᱢᱮᱱᱛᱮ, ᱵᱟᱸᱠ ᱫᱚ, ᱵᱟᱸᱠ ᱫᱚ ᱥᱩᱲᱟᱹᱭ ᱥᱚᱜᱟ ᱜᱮ᱾ धोती पाली में दीजिए। दिलो बे, नहीं दिखते, पास तो दे। दिलो। ᱯᱚᱨ᱾ ᱯᱚᱨᱵᱚ ᱪᱤᱱᱛᱟ ᱱᱟᱭ᱾ ᱜᱷᱚᱨ ᱡᱟᱵᱚ ᱦᱟᱭ, ᱵᱚᱫᱞᱟᱭ ᱠᱚ᱾ ᱠᱚᱛᱚ ᱠᱟᱱᱟ ᱵᱚᱫᱞᱟᱭ? ᱯᱟᱨᱴᱤ ᱪᱮᱫᱟᱜ? ᱦᱮᱸ?